ᱡᱷᱟᱲᱠᱷᱚᱸᱰ ᱨᱮᱱᱟᱜ ᱫᱷᱟᱱᱵᱟᱫᱽ ᱨᱚᱱᱫᱷᱤᱨ ᱵᱚᱨᱢᱟ ᱪᱚᱠ ᱨᱮ ᱰᱤᱥᱴᱨᱤᱠᱴ ᱟᱨ ᱥᱮᱥᱚᱱ ᱡᱟᱡᱽ ᱩᱛᱛᱚᱢ ᱟᱱᱚᱱᱫ ᱦᱚᱞᱟ ᱴᱮᱢᱯᱳ ᱮᱠᱥᱤᱰᱮᱱᱴ ᱛᱮ ᱜᱚᱡ ᱜᱩᱨ ᱟᱠᱟᱱᱟᱭ᱾ ᱢᱮᱱᱠᱷᱟᱱ ᱥᱤᱥᱤᱴᱤᱵᱷᱤ ᱯᱷᱩᱴᱮᱡᱽ ᱧᱮᱞ ᱠᱟᱛᱮ ᱵᱟᱰᱟᱭᱚᱜ ᱠᱟᱱᱟ ᱡᱮ ᱚᱱᱟ ᱫᱚ ᱮᱠᱥᱤᱰᱮᱱᱴ ᱫᱚ ᱵᱟᱝ ᱠᱟᱱᱟ, ᱩᱱᱤ ᱪᱮᱛᱟᱱ ᱨᱮ ᱮᱴᱟᱠ ᱦᱩᱭ ᱞᱮᱱᱟ᱾ ᱥᱤᱥᱤᱴᱤᱵᱷᱤ ᱯᱷᱩᱴᱮᱡᱽ ᱧᱮᱞ ᱠᱟᱛᱮ ᱟᱭ ᱩᱢᱟᱹᱱᱚᱜ ᱠᱟᱱᱟ ᱱᱚᱣᱟ ᱫᱚ ᱠᱷᱟᱹᱞᱤ ᱮᱠᱥᱤᱰᱮᱱᱴ ᱥᱩᱢᱩᱝ ᱫᱚ ᱵᱟᱝ ᱠᱟᱱᱟ, ᱚᱱᱟ ᱠᱷᱚᱱ ᱵᱟᱹᱲᱛᱤ ᱡᱟᱦᱟᱱᱟᱜ ᱦᱩᱭ ᱫᱟᱲᱮᱭᱟᱜᱼᱟ᱾ ᱜᱷᱚᱴᱚᱱ ᱥᱟᱶ ᱡᱚᱯᱲᱟᱣ ᱟᱠᱟᱱ ᱴᱮᱢᱯᱳ ᱜᱟᱹᱰᱤ ᱜᱤᱨᱤᱰᱤ ᱠᱷᱚᱱ ᱠᱚ ᱧᱟᱢ ᱟᱠᱟᱫᱟ ᱯᱩᱞᱤᱥ᱾ ᱟᱨ ᱱᱤᱛᱚᱜ ᱱᱚᱣᱟ ᱜᱷᱚᱴᱚᱱ ᱵᱟᱠᱷᱨᱟ ᱛᱮᱜᱮ ᱟᱨᱦᱚᱸ ᱡᱟᱹᱥᱛᱤ ᱠᱟᱭᱛᱮ ᱟᱯᱰᱮᱴ ᱠᱚ ᱱᱤᱛᱚᱜ ᱵᱟᱰᱟᱭ ᱞᱟᱹᱜᱤᱫ ᱛᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱡᱤᱛᱞᱟᱞ ᱦᱟᱸᱥᱫᱟ ᱤᱧ ᱥᱟᱞᱟᱜ ᱡᱚᱯᱲᱟᱣ ᱢᱮᱱᱟᱭᱟ᱾ ᱦᱮᱸ ᱡᱤᱛᱞᱟᱞ᱾ ᱡᱚᱦᱟᱨ ᱜᱮ᱾ ᱦᱚᱸ, ᱡᱚᱦᱟᱨ ᱜᱮ᱾ ᱱᱤᱛᱚᱜ ᱡᱟᱦᱟᱸ ᱱᱚᱣᱟ ᱜᱷᱚᱴᱚᱱ ᱤᱫᱤ ᱠᱟᱛᱮ ᱡᱟᱦᱟᱱᱟᱜ ᱟᱯᱰᱮᱴ ᱠᱚ ᱢᱮᱱᱟᱜᱼᱟ? ᱱᱚᱣᱟ ᱫᱚ 28 ᱛᱟᱹᱨᱤᱠᱷ ᱨᱮᱱᱟᱜ ᱜᱷᱚᱴᱱᱟ ᱠᱟᱱᱟ, ᱱᱚᱣᱟ ᱫᱚ ᱦᱚᱞᱟ ᱨᱮᱱᱟᱜ᱾ ᱟᱫᱚ ᱡᱟᱦᱟᱸ ᱞᱮᱠᱟ ᱡᱚᱛᱚ ᱦᱚᱲ ᱵᱚᱱ ᱵᱟᱲᱟᱭ ᱧᱟᱢ ᱟᱠᱟᱫᱟ ᱠᱤ ᱥᱮᱛᱟᱜ ᱥᱮᱛᱟᱜ ᱩᱛᱛᱚᱢ ᱟᱱᱚᱱᱫ ᱫᱚ ᱢᱚᱨᱱᱤᱝ ᱣᱟᱠ ᱞᱟᱹᱜᱤᱫ ᱡᱟᱡᱽ ᱠᱚᱞᱚᱱᱤ ᱠᱷᱚᱱ ᱨᱚᱱᱫᱷᱤᱨ ᱵᱚᱨᱢᱟ ᱪᱚᱠ, ᱚᱱᱟ ᱡᱟᱦᱟᱸ ᱥᱚᱲᱚᱠ ᱢᱮᱱᱟᱜᱼᱟ, ᱡᱟᱦᱟᱸ ᱨᱳᱰ ᱢᱮᱱᱟᱜᱼᱟ, ᱚᱱᱟ ᱫᱷᱟᱨᱮ ᱫᱷᱟᱨᱮ ᱛᱮ ᱡᱚᱜᱤᱝ ᱞᱟᱹᱜᱤᱫ ᱪᱟᱞᱟᱣ ᱟᱠᱟᱱ ᱛᱟᱦᱮᱱᱟᱭ᱾ ᱟᱫᱚ ᱚᱱᱟ ᱚᱠᱛᱮ ᱜᱮ ᱢᱤᱫᱴᱮᱱ ᱴᱮᱢᱯᱩ ᱦᱮᱡ ᱠᱟᱛᱮ ᱩᱱᱤ ᱫᱚᱭ ᱫᱷᱟᱠᱠᱟ ᱠᱮᱫᱮᱭᱟ᱾ ᱟᱫᱚ ᱫᱷᱟᱠᱠᱟᱭᱮᱱ ᱠᱷᱟᱡ ᱩᱱᱤ ᱫᱚ ᱵᱚᱦᱩᱛ ᱜᱟᱢᱵᱷᱤᱨ ᱨᱩᱯ ᱛᱮ ᱜᱷᱟᱭᱮᱞ ᱟᱠᱟᱱᱟᱭ᱾ ᱟᱨ ᱩᱱᱤ ᱫᱚ ᱦᱚᱥᱯᱤᱴᱟᱞ ᱠᱚ ᱤᱫᱤ ᱠᱮᱫᱮᱭᱟ᱾ ᱟᱨ ᱡᱟᱦᱟᱸ ᱨᱮ ᱚᱸᱰᱮ ᱟᱭᱥᱤᱭᱩ ᱨᱮ ᱩᱱᱤᱭᱟᱜ ᱫᱚ ᱢᱚᱛ ᱦᱩᱭᱱᱟ, ᱡᱮ ᱩᱱᱤ ᱫᱚᱭ ᱵᱟᱹᱲᱤᱡ ᱮᱱᱟ᱾ ᱟᱫᱚ ᱱᱤᱛᱚᱜ ᱡᱟᱦᱟᱸ ᱠᱷᱚᱵᱚᱨ ᱧᱟᱢᱚᱜ ᱠᱟᱱᱟ, ᱱᱤᱛᱚᱜᱟᱜ ᱠᱷᱚᱵᱚᱨ ᱨᱮᱫᱚ ᱱᱚᱣᱟ ᱵᱟᱲᱟᱭ ᱧᱟᱢ ᱟᱠᱟᱱᱟ ᱠᱤ ᱚᱸᱰᱮ ᱡᱟᱦᱟᱸ ᱴᱮᱢᱯᱩ ᱛᱮ ᱮᱠᱥᱤᱰᱮᱱᱴ ᱦᱩᱭ ᱞᱮᱱᱟ, ᱚᱱᱟ ᱴᱮᱢᱯᱩ ᱫᱚᱠᱚ ᱥᱟᱵ ᱧᱟᱢ ᱟᱠᱟᱫᱟ ᱟᱨ ᱚᱱᱟ ᱨᱮᱱᱟᱜ ᱯᱩᱪᱷᱛᱟᱪᱷ ᱫᱚ ᱡᱟᱹᱨᱤ ᱢᱮᱱᱟᱜ ᱜᱮᱭᱟ ᱱᱤᱛᱚᱜ᱾ ᱢᱮᱱᱠᱷᱟᱱ ᱱᱚᱣᱟ ᱴᱮᱢᱯᱳ ᱡᱟᱦᱟᱸ ᱥᱤᱥᱤᱴᱤᱵᱷᱤ ᱯᱷᱩᱴᱮᱡᱽ ᱨᱮ ᱧᱮᱞᱚᱜ ᱠᱟᱱᱟ ᱡᱮ ᱱᱚᱣᱟ ᱴᱮᱢᱯᱳ ᱠᱤᱱᱛᱩ ᱮᱴᱟᱜ ᱴᱨᱮᱠ ᱛᱮ ᱪᱟᱞᱟᱜ ᱠᱟᱱ ᱛᱟᱦᱮᱸ, ᱢᱮᱱᱠᱷᱟᱱ ᱚᱱᱟ ᱴᱮᱢᱯᱳ ᱪᱟᱞᱟᱣ ᱠᱟᱛᱮ ᱩᱱᱤ ᱮᱠᱥᱤᱰᱮᱱᱴ ᱥᱮ ᱴᱷᱚᱯᱚᱠᱚᱨ ᱟᱠᱟᱫᱮᱭᱟᱭ᱾ ᱱᱚᱣᱟ ᱤᱫᱤ ᱠᱟᱛᱮ ᱡᱟᱦᱟᱱᱟᱜ ᱪᱮᱫ ᱵᱟᱰᱟᱭ ᱧᱟᱢ ᱟᱠᱟᱱᱟ ᱥᱮ ᱡᱟᱦᱟᱸᱭ ᱠᱚ ᱮᱨᱮᱥᱴ ᱟᱠᱟᱫ ᱠᱚᱣᱟ? ᱱᱤᱛᱚᱜ ᱛᱚᱠ ᱫᱚ ᱯᱩᱨᱟᱹ ᱢᱟᱢᱞᱟ ᱫᱚ ᱵᱟᱝ ᱵᱩᱡᱽ ᱟᱠᱟᱱᱟ᱾ ᱡᱟᱦᱟᱸ ᱩᱱᱠᱩ ᱨᱮᱱ ᱚᱲᱟᱜ ᱯᱚᱨᱤᱵᱟᱨ ᱨᱮᱱ ᱦᱚᱲ ᱠᱟᱱᱟ ᱠᱚ, ᱩᱱᱠᱩ ᱫᱚ ᱱᱚᱣᱟ ᱠᱚ ᱢᱮᱱ ᱮᱫᱟ ᱠᱤ ᱱᱚᱣᱟ ᱫᱚ ᱡᱟᱱᱵᱩᱡᱽ ᱠᱟᱛᱮ ᱠᱚ ᱠᱚᱨᱟᱣ ᱟᱠᱟᱫᱟ, ᱱᱚᱣᱟ ᱫᱚ ᱢᱤᱫᱴᱟᱝ ᱢᱟᱨᱰᱟᱨ ᱠᱟᱱ ᱜᱮᱭᱟ᱾ ᱮᱠᱥᱤᱰᱮᱱᱴ ᱞᱮᱠᱟ ᱫᱚ ᱵᱟᱝ ᱵᱩᱡᱩᱜ ᱠᱟᱱᱟ᱾ ᱟᱨ ᱟᱵᱚ ᱱᱤᱛᱚᱜ ᱵᱚᱱ ᱧᱮᱞ ᱫᱟᱲᱮᱭᱟᱜ ᱠᱟᱱᱟ, ᱡᱟᱦᱟᱸ ᱥᱤᱥᱤᱴᱤᱵᱷᱤ ᱯᱷᱩᱴᱮᱡᱽ ᱦᱮᱡ ᱟᱠᱟᱱᱟ ᱟᱵᱚ ᱛᱟᱞᱟᱨᱮ, ᱚᱱᱟ ᱫᱚ ᱮᱠᱫᱚᱢ ᱥᱟᱯᱷᱟ ᱥᱟᱯᱷᱟ ᱧᱮᱞᱚᱜ ᱠᱟᱱᱟ ᱠᱤ ᱤᱱᱟᱹᱜ ᱨᱳᱰ ᱠᱷᱟᱹᱞᱤ ᱨᱮ ᱩᱱᱤ ᱡᱟᱱ ᱵᱩᱡᱽ ᱠᱟᱛᱮ ᱤᱱᱟᱹᱜ ᱫᱷᱟᱨᱮ ᱪᱟᱞᱟᱣ ᱠᱟᱛᱮ ᱩᱱᱤ ᱫᱚᱭ ᱫᱷᱟᱠᱠᱟᱣ ᱟᱠᱟᱫᱮᱭᱟ᱾ ᱟᱹᱰᱤ ᱟᱭᱢᱟ ᱥᱟᱨᱦᱟᱣ ᱡᱤᱛᱞᱟᱞ᱾ ᱦᱚᱸ, ᱪᱮᱫ ᱮᱢ ᱞᱟᱹᱭᱮᱫ ᱛᱟᱦᱮᱸᱜᱼᱟ? ᱛᱚ ᱱᱤᱛᱚᱜ ᱛᱚᱠ ᱛᱮ ᱤᱱᱟᱹᱜ ᱜᱮ ᱯᱟᱛᱟ ᱪᱟᱹᱞᱩ ᱟᱠᱟᱱᱟ᱾ ᱚᱱᱟ ᱞᱟᱦᱟᱨᱮ ᱡᱟᱦᱟᱸ ᱵᱚᱭᱟᱱ ᱠᱚ ᱡᱟᱦᱟᱸ ᱛᱟᱦᱮᱸ ᱞᱮᱱᱟ, ᱚᱸᱰᱮ ᱨᱮᱱ ᱡᱟᱦᱟᱸ ᱡᱟᱡᱽ ᱡᱟᱦᱟᱸᱭ ᱠᱟᱱᱟᱭ ᱱᱤᱛᱚᱜ, ᱦᱟᱭ ᱠᱳᱨᱴ ᱡᱟᱡᱽ, ᱚᱸᱰᱮ ᱠᱷᱚᱱ ᱟᱫᱮᱥ ᱠᱚ ᱧᱟᱢ ᱠᱟᱫᱟ, ᱚᱸᱰᱮ ᱨᱮᱱ ᱮᱥᱮᱥᱯᱤ, ᱰᱤᱥᱤ ᱠᱚ ᱞᱟᱹᱭ ᱟᱠᱟᱫ ᱠᱚᱣᱟ ᱠᱤ ᱡᱟᱦᱟᱸ ᱛᱤᱱᱟᱹᱜ ᱡᱚᱞᱫᱤ ᱦᱩᱭ ᱫᱟᱲᱮᱭᱟᱜ, ᱢᱤᱫ ᱥᱚᱯᱛᱟ ᱵᱷᱤᱛᱤᱨ ᱨᱮ ᱨᱤᱯᱳᱨᱴ ᱛᱮᱭᱟᱨ ᱯᱮ ᱟᱨ ᱱᱚᱣᱟ ᱨᱮᱱᱟᱜ ᱪᱮᱫ ᱥᱟᱪᱪᱟᱭ ᱠᱟᱱᱟ ᱡᱚᱛᱚ ᱦᱚᱲ ᱥᱟᱢᱱᱮ ᱟᱹᱜᱩᱭ ᱯᱮ᱾ ᱟᱹᱰᱤ ᱟᱭᱢᱟ ᱥᱟᱨᱦᱟᱣ ᱡᱤᱛᱞᱟᱞ᱾ ᱫᱷᱟᱱᱵᱟᱫᱽ ᱨᱮᱱ ᱮᱢᱮᱞᱮ ᱨᱟᱡᱽ ᱥᱤᱱᱦᱟ ᱞᱟᱹᱭ ᱟᱠᱟᱫᱟᱭ, ᱱᱚᱣᱟ ᱢᱟᱢᱞᱟ ᱨᱮᱱᱟᱜ ᱥᱤᱵᱤᱟᱭ ᱛᱩᱱᱠᱷᱤ ᱦᱩᱭᱩᱜ ᱞᱟᱹᱠᱛᱤ ᱠᱟᱱᱟ ᱟᱨ ᱰᱤᱟᱭᱡᱤ ᱞᱟᱹᱭ ᱟᱠᱟᱫᱟᱭ, ᱱᱚᱣᱟ ᱢᱟᱢᱞᱟ ᱨᱮᱱᱟᱜ ᱛᱩᱱᱠᱷᱤ ᱞᱟᱹᱜᱤᱫ ᱮᱥᱟᱭᱴᱤ ᱴᱤᱢ ᱦᱚᱸᱠᱚ ᱛᱮᱭᱟᱨ ᱟᱠᱟᱫᱟ ᱟᱨ ᱞᱚᱜᱚᱱ ᱜᱮ ᱫᱳᱥᱤᱫᱟᱨ ᱠᱚ ᱮᱨᱮᱥᱴ ᱠᱚᱣᱟ᱾ बहुत ही दुर्भाग्यपूर्ण घटना है। भगवान उनकी आत्मा को शांति दें। लेकिन जो वीडियो फुटेज सामने आया है, उससे देखने से ऐसा लगता है कि यह एक साधारण एक्सीडेंट का मामला नहीं है। जो जिस प्रकार से ऑटो आया और ऐसा लगता है देखने से कि जानबूझ करके उसने धक्का मारा है, तो हम तो इसकी मांग करते हैं कि सीबीआई से जांच कराई जाए, क्योंकि बड़ा महत्वपूर्ण यह घटना है। आज तक धनबाद में इस प्रकार से न्यायिक पदाधिकारियों के ऊपर हमला करने का कभी प्रयास नहीं हुआ था और न्यायिक पदाधिकारी बड़े इत्मीनान से यहाँ बिना बॉडीगार्ड के सुबह शाम घूमते थे, टहलते, सब लोग अपने आप को सुरक्षित महसूस करते थे। और इस प्रकार का हिम्मत सवेरे सवेरे उजाले में और रणधीर वर्मा चौक पे किसी न्यायिक पदाधिकारी पे हमला करके मौत के घाट उतारना, भले दूसरा तरीका हो, यह चिंता की बात है। इसलिए इसकी जांच करनी चाहिए, इसके तह तक जाना चाहिए। जो भी आज घटना हुई है, उसमें पुलिस द्वारा अनुसंधान किया जा रहा है और अलग-अलग टीमें हैं इसमें लगी हुई है और जितने भी बिंदु अभी तक सामने आ रहे हैं, जितने भी पहलू सामने आ रहे हैं, सभी पहलुओं पर जांच की जा रही है और जो जांच की स्थिति है, उससे आपको समय-समय पर अवगत कराया जाए। ᱰᱤᱥᱴᱨᱤᱠᱴ ᱟᱨ ᱥᱮᱥᱚᱱ ᱡᱟᱡᱽ ᱩᱛᱛᱚᱢ ᱟᱱᱚᱱᱫ ᱦᱚᱞᱟ ᱴᱮᱢᱯᱳ ᱮᱠᱥᱤᱰᱮᱱᱴ ᱛᱮ ᱜᱚᱡ ᱜᱩᱨ ᱜᱷᱚᱴᱚᱱ ᱨᱮ ᱟᱠᱚ ᱚᱲᱟᱜ ᱦᱚᱲᱟᱜ ᱞᱟᱹᱭ ᱡᱮ ᱱᱚᱣᱟ ᱯᱮᱪᱷᱚᱱ ᱨᱮ ᱮᱴᱟᱜ ᱡᱟᱦᱟᱱᱟᱜ ᱜᱷᱚᱴᱚᱱ ᱛᱟᱦᱮᱸ ᱫᱟᱲᱮᱭᱟᱜᱼᱟ ᱥᱮ ᱮᱴᱟᱜ ᱡᱟᱦᱟᱱᱟᱜ ᱥᱟᱡᱤᱥ ᱛᱟᱦᱮᱸ ᱫᱟᱲᱮᱭᱟᱜᱼᱟ, ᱚᱱᱟ ᱠᱷᱟᱹᱛᱤᱨ ᱛᱮ ᱩᱱᱠᱩ ᱟᱨᱫᱟᱥ ᱞᱮᱱᱟ ᱠᱚ ᱛᱩᱱᱠᱷᱤ ᱛᱚᱞᱟᱥ ᱞᱟᱹᱜᱤᱫ᱾ ᱟᱨ ᱱᱤᱛᱚᱜ SIT team ᱦᱚᱸᱠᱚ ᱜᱚᱴᱷᱚᱱ ᱟᱠᱟᱫᱟ ᱱᱚᱣᱟ ᱜᱷᱚᱴᱚᱱ ᱡᱟᱸᱪ ᱞᱟᱹᱜᱤᱫ ᱛᱮ᱾